ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ ᱟᱨ ᱞᱩᱠᱷᱤ ᱢᱩᱨᱢᱩ ᱵᱞᱚᱜ ᱪᱮᱱᱮᱞ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ ᱱᱟᱦᱟᱜ 15 ᱱᱚᱵᱷᱮᱢᱵᱚᱨ ᱟᱨ ᱱᱤᱛᱚᱜ ᱟᱞᱮ ᱥᱮᱛᱟᱜ ᱥᱮᱛᱟᱜ ᱞᱩᱜᱩ ᱵᱩᱨᱩ ᱪᱟᱞᱟᱣ ᱞᱟᱹᱜᱤᱫ ᱯᱩᱨᱟᱹ ᱞᱮ ᱥᱟᱡᱽ ᱥᱟᱯᱲᱟᱣ ᱴᱷᱤᱠ ᱟᱠᱟᱱᱟ᱾ ᱢᱟᱨᱟᱝ ᱵᱤᱴᱤ ᱢᱮᱦᱫᱤ ᱠᱚᱭ ᱞᱟᱜᱟᱣ ᱡᱩᱛ ᱟᱠᱟᱫᱤᱧᱟ, ᱱᱚᱛᱮ ᱨᱮ ᱢᱟᱨᱟᱝ ᱫᱟᱹᱭ ᱟᱨ ᱢᱟᱨᱟᱝ ᱵᱤᱴᱤ ᱥᱟᱱᱟᱢ ᱠᱚ ᱡᱚᱦᱟᱨ ᱜᱮ᱾ ᱟᱨ ᱫᱮᱞᱟ ᱛᱚᱵᱮ ᱟᱞᱮ ᱥᱟᱶᱛᱮ ᱟᱯᱮ ᱦᱚᱸ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱮᱴᱮᱨᱚᱜ ᱯᱮ᱾ ᱟᱞᱮ ᱦᱚᱸ ᱵᱚᱸᱜᱟ ᱵᱩᱨᱩ ᱟᱨ ᱞᱩᱜᱩ ᱵᱟᱵᱟ ᱞᱩᱜᱩ ᱟᱭᱳ ᱥᱟᱶ ᱧᱟᱯᱟᱢᱚᱜ ᱞᱟᱹᱜᱤᱫ ᱞᱮ ᱪᱟᱞᱟᱜ ᱠᱟᱱᱟ᱾ ᱛᱚᱵᱮ ᱠᱷᱟᱱ ᱟᱞᱮ ᱥᱟᱶᱛᱮ ᱟᱯᱮ ᱦᱚᱸ ᱫᱮᱞᱟ ᱧᱟᱯᱟᱢᱚᱜ ᱯᱮ ᱵᱚᱸᱜᱟ ᱵᱩᱨᱩ ᱥᱟᱶᱛᱮ ᱟᱨ ᱛᱷᱩᱢ ᱟᱥᱤᱥ ᱠᱚ ᱦᱟᱛᱟᱣ ᱯᱮ᱾ ᱚᱸᱰᱮ ᱵᱚᱱ ᱜᱚᱰ ᱡᱚᱦᱟᱨᱚᱜᱼᱟ ᱛᱮᱦᱮᱧ ᱫᱚ᱾ ᱦᱳᱭ, ᱦᱳᱭ᱾ ᱟᱨ ᱢᱟᱨᱟᱝ ᱵᱤᱴᱤ ᱦᱚᱸ ᱯᱟᱞᱮ ᱯᱮᱦᱞᱤ ᱵᱟᱨ ᱜᱮ ᱛᱮᱦᱮᱧ ᱜᱮ ᱪᱟᱞᱟᱜ ᱠᱟᱱᱟ ᱥᱮ? ᱵᱟᱝ, ᱵᱟᱝ, ᱢᱟᱲᱟᱝ ᱠᱚ ᱪᱟᱞᱟᱣ᱾ ᱚ, ᱢᱟᱨᱟᱝ ᱵᱤᱴᱤ ᱫᱚ ᱪᱟᱞᱟᱣ ᱠᱟᱱ ᱜᱮᱭᱟ᱾ ᱡᱟᱶᱟᱭ ᱜᱮ ᱱᱟᱦᱟᱜ ᱛᱮᱦᱮᱧ ᱯᱮᱦᱞᱤ ᱵᱟᱨ ᱛᱟᱞᱮ ᱪᱟᱞᱟᱣ ᱠᱟᱱᱟ ᱟᱨ ᱥᱟᱯᱲᱟᱣ ᱨᱮᱰᱤ ᱟᱠᱟᱱᱟ ᱱᱤᱛᱚᱜ ᱚᱲᱟᱜ ᱥᱮᱫ ᱨᱮ᱾ ᱟᱨ ᱪᱚᱞᱚ ᱛᱚᱵᱮ ᱥᱮᱴᱮᱨᱚᱜᱼᱟ ᱵᱚᱱ᱾ ᱦᱳᱭ᱾ ᱛᱚ ᱜᱟᱹᱰᱤ ᱵᱟᱞᱟ ᱞᱮ ᱦᱚᱦᱚ ᱟᱠᱟᱫᱮᱭᱟ, ᱳᱞᱟ ᱵᱟᱞᱟ᱾ ᱱᱤᱛᱚᱜ ᱱᱟᱦᱟᱜ ᱞᱟᱛᱟᱨ ᱨᱮ ᱥᱮᱴᱮᱨᱚᱜ ᱠᱟᱱᱟᱭ᱾ ᱛᱚ ᱟᱨ ᱵᱚᱱ ᱚᱰᱚᱠ ᱩᱛᱟᱹᱨᱚᱜᱼᱟ ᱱᱚᱰᱮ ᱠᱷᱚᱡᱟᱜ᱾ ᱡᱟᱶᱟᱭ ᱦᱚᱸ ᱦᱚᱞᱟ ᱜᱮ ᱢᱟᱨᱠᱮᱴ ᱠᱷᱚᱱᱟᱜ ᱴᱤ ᱥᱟᱨᱴ ᱞᱮ ᱦᱟᱛᱟᱣ ᱟᱫᱮᱭᱟ, ᱫᱷᱩᱛᱤ ᱥᱟᱞᱟᱜ ᱯᱩᱨᱟᱹ ᱢᱮᱪᱤᱝ, ᱨᱮᱰ ᱟᱨ ᱵᱞᱩ ᱠᱚᱢᱵᱤᱱᱮᱥᱚᱱ ᱦᱚᱨᱚᱜ ᱟᱠᱟᱭ᱾ ᱱᱚᱛᱮ ᱨᱮ ᱢᱟᱨᱟᱝ ᱵᱤᱴᱤ᱾ ᱪᱚᱞᱚ, ᱡᱩᱛᱟᱹ ᱠᱚᱢ ᱦᱚᱨᱚᱜ ᱨᱮᱰᱤᱭᱮᱱᱟ ᱥᱮ ᱵᱟᱝᱟ? ᱪᱚᱞᱚ ᱵᱚᱱ, ᱪᱚᱞᱚ ᱵᱚᱱ, ᱪᱚᱞᱚ ᱵᱚᱱ, ᱚᱲᱟᱜ ᱠᱚᱵᱚ ᱪᱟᱹᱵᱤ ᱦᱚᱴᱚ ᱠᱟᱜᱼᱟ᱾ ᱟᱢ ᱜᱮ, ᱟᱢ ᱜᱮ, ᱟᱢᱮᱢ ᱞᱟᱜᱟᱣᱟ ᱥᱮ? ᱤᱧ ᱫᱚ ᱵᱟᱝ ᱜᱮ᱾ ᱱᱤᱛᱚᱜ ᱫᱚ ᱥᱟᱡᱟᱣ ᱥᱟᱯᱲᱟᱣ ᱵᱟᱲᱟ ᱠᱟᱛᱮ ᱚᱰᱚᱠᱚᱜ ᱠᱟᱱᱟᱞᱮ ᱟᱨ ᱤᱧ ᱫᱩᱧ ᱢᱟᱲᱟᱝ ᱜᱚᱫ ᱟᱠᱟᱱᱟ ᱛᱟᱞᱮ᱾ ᱤᱱᱟᱹ ᱛᱟᱭᱚᱢ ᱨᱮ ᱢᱟᱨᱟᱝ ᱫᱟᱹᱭ ᱢᱮᱱᱟᱭᱟ ᱟᱨ ᱤᱱᱟᱹ ᱯᱚᱨᱮ ᱢᱟᱨᱟᱝ ᱵᱤᱴᱤ ᱟᱨ ᱡᱟᱶᱟᱭ ᱦᱚᱸ᱾ ᱡᱟᱶᱟᱭ ᱫᱚ ᱠᱮᱢᱨᱟ ᱛᱟᱭᱱᱚᱢ ᱨᱮ ᱢᱮᱱᱟᱭᱟ᱾ ᱜᱟᱹᱰᱤ ᱵᱟᱞᱟ ᱱᱟᱦᱟᱜ ᱱᱤᱛᱚᱜ ᱱᱚᱰᱮ ᱜᱮ ᱥᱮᱴᱮᱨᱚᱜᱼᱟᱭ ᱟᱨ ᱱᱚᱰᱮ ᱠᱷᱚᱡᱟᱜ ᱜᱮ ᱪᱷᱟᱴᱠᱟ ᱫᱩᱣᱟᱹᱨ ᱠᱷᱚᱱ ᱫᱮᱡ ᱠᱟᱛᱮ ᱥᱚᱡᱷᱮ ᱵᱚᱱ ᱥᱮᱴᱮᱨᱚᱜᱼᱟ ᱞᱩᱜᱩ ᱵᱩᱨᱩ᱾ ᱜᱟᱹᱰᱤ ᱵᱟᱞᱟ ᱛᱟᱺᱜᱤ ᱠᱟᱫᱮᱭᱟᱞᱮ, ᱱᱤᱛᱚᱜ ᱟᱹᱣᱨᱤ ᱦᱤᱡᱩᱜᱼᱟᱭ ᱱᱟᱦᱟᱜ᱾ ᱟᱞᱮ ᱞᱮ ᱢᱮᱱᱟ ᱯᱟᱞᱮ ᱥᱮᱴᱮᱨ ᱟᱠᱟᱱᱟ, ᱟᱬᱜᱚ ᱠᱟᱱᱟᱞᱮ᱾ ᱢᱤᱫ ᱜᱷᱟᱹᱲᱤᱡ ᱛᱮᱜᱮ ᱱᱟᱦᱟᱜ ᱱᱤᱛᱚᱜ ᱥᱮᱴᱮᱨ ᱜᱚᱫᱚᱜᱼᱟᱭ᱾ ᱟᱨ ᱫᱮᱡ ᱠᱟᱛᱮ ᱥᱚᱡᱷᱮ ᱵᱚᱱ ᱥᱮᱴᱮᱨᱚᱜᱼᱟ ᱞᱩᱜᱩ ᱵᱩᱨᱩ ᱫᱚᱨᱵᱟᱨ ᱪᱟᱹᱴᱟᱹᱱᱤ᱾ ᱱᱤᱛᱚᱜ ᱢᱮᱱᱟᱜ ᱞᱮᱭᱟ ᱯᱮᱴᱨᱳᱞ ᱵᱟᱨ ᱨᱮ, ᱟᱨ ᱱᱚᱰᱮ ᱯᱷᱟᱞ ᱠᱚ ᱦᱟᱛᱟᱣ ᱛᱟᱨᱟᱭᱮᱜᱼᱟ ᱞᱮ᱾ ᱵᱚᱸᱜᱟ ᱵᱩᱨᱩ ᱵᱟᱲᱟ ᱠᱟᱛᱮ ᱱᱟᱦᱟᱜ ᱯᱚᱨᱮ ᱛᱮ ᱨᱮᱸᱜᱮᱡᱼᱟ, ᱟᱨ ᱡᱚᱢ ᱵᱟᱠᱷᱨᱟ ᱠᱟᱭᱨᱟ ᱟᱨ ᱚᱨᱮᱧᱡᱽ ᱥᱚᱱᱛᱚᱨᱟ ᱞᱮ ᱦᱟᱛᱟᱣ ᱠᱟᱜᱼᱟ᱾ ᱦᱟᱛᱟᱣ ᱠᱮᱜᱼᱟ ᱢᱟᱨᱟᱝ ᱵᱤᱴᱤ, ᱱᱚᱛᱮ ᱨᱮ ᱥᱟᱵ ᱟᱠᱟᱫᱼᱟᱭ ᱡᱚᱢᱟᱜ ᱠᱚ᱾ 10 ᱴᱟᱠᱟ ᱵᱟᱭ ᱨᱩᱣᱟᱹᱲ ᱠᱚᱜᱼᱟ, 10 ᱨᱩᱯᱤᱭᱟ ᱫᱤᱭᱮ᱾ ᱞᱩᱜᱩ ᱵᱩᱨᱩ ᱪᱟᱞᱟᱜ ᱦᱚᱨ ᱰᱟᱦᱟᱨ ᱨᱮᱫᱚ ᱟᱹᱰᱤ ᱱᱟᱯᱟᱭ ᱵᱤᱨ ᱵᱩᱨᱩ ᱠᱚᱜᱮ ᱧᱟᱢᱚᱜᱼᱟ᱾ ᱟᱨ ᱱᱤᱛᱚᱜ ᱯᱮ ᱧᱮᱞ ᱧᱟᱢᱮᱜᱼᱟ, ᱛᱮᱱᱩᱜᱷᱟᱴ ᱞᱟᱛᱟᱨ ᱥᱮᱫ ᱛᱮᱞᱮ ᱯᱟᱨᱚᱢᱚᱜ ᱠᱟᱱᱟ᱾ ᱛᱮᱱᱩ ᱰᱮᱢ ᱨᱮᱫᱚ ᱵᱤᱡᱽᱞᱤ ᱩᱛᱯᱟᱫᱚᱱ ᱦᱚᱸ ᱦᱩᱭᱩᱜ ᱜᱮᱭᱟ ᱱᱚᱰᱮ ᱠᱷᱚᱡᱟᱜ᱾ ᱡᱷᱟᱲᱠᱷᱚᱸᱰ ᱨᱮ ᱟᱹᱰᱤᱜᱟᱱ ᱡᱟᱭᱜᱟ ᱨᱮ ᱥᱟᱯᱞᱟᱭ ᱦᱚᱸᱠᱚ ᱮᱢ ᱜᱮᱭᱟ᱾ ᱟᱨ ᱡᱟᱦᱟᱸ ᱛᱤᱱᱟᱹᱜ ᱞᱩᱜᱩ ᱵᱩᱨᱩ ᱥᱮᱴᱮᱨ ᱤᱫᱤᱜ ᱠᱟᱱᱟ, ᱱᱤᱛᱚᱜ ᱫᱚ ᱵᱤᱨ ᱵᱩᱨᱩ ᱠᱚᱜᱮ ᱧᱮᱞᱚᱜ ᱠᱟᱱᱟ, ᱦᱟᱹᱨᱭᱟᱹᱲ ᱜᱮ, ᱟᱨ ᱟᱹᱨᱩᱴ ᱟᱹᱨᱩᱴ ᱵᱩᱨᱩ ᱠᱚ ᱦᱩᱰᱤᱧᱟᱜ ᱢᱟᱨᱟᱝᱟᱜ ᱧᱮᱞᱚᱜ ᱠᱟᱱᱟ᱾ ᱟᱨ ᱵᱤᱨ ᱵᱩᱨᱩ, ᱢᱟᱱᱮ ᱵᱤᱨ ᱢᱟ ᱢᱮᱱᱟᱜ ᱜᱮᱭᱟ, ᱥᱟᱶᱛᱮ ᱵᱩᱨᱩ ᱛᱟᱞᱟ ᱛᱟᱞᱟ ᱛᱮ ᱦᱚᱨ ᱯᱟᱨᱚᱢ ᱟᱠᱟᱱᱟ, ᱟᱨ ᱚᱱᱠᱟ ᱛᱮᱜᱮ ᱞᱩᱜᱩ ᱵᱩᱨᱩ ᱫᱚ ᱥᱮᱴᱮᱨᱚᱜᱼᱟ᱾ ᱱᱤᱛᱚᱜ ᱞᱮ ᱥᱮᱴᱮᱨ ᱩᱛᱟᱹᱨ ᱮᱱᱟ ᱱᱚᱰᱮ ᱯᱟᱨᱠᱤᱝ ᱮᱨᱤᱭᱟ ᱨᱮ, ᱜᱟᱹᱰᱤ ᱞᱮ ᱫᱚᱦᱚ ᱠᱟᱜ ᱠᱟᱱᱟ᱾ ᱟᱨ ᱥᱟᱢᱟᱱ ᱠᱚ ᱚᱰᱚᱠ ᱵᱟᱲᱟ ᱠᱟᱛᱮ ᱜᱮ ᱱᱟᱦᱟᱜ ᱱᱤᱛᱚᱜ ᱫᱚ ᱵᱚᱸᱜᱟ ᱵᱩᱨᱩ ᱥᱮᱫ ᱚᱸᱰᱮ ᱵᱚᱱ ᱥᱮᱴᱮᱨ ᱠᱟᱛᱮ ᱞᱟᱭᱤᱱᱚᱜ ᱦᱩᱭᱩᱜᱼᱟ, ᱪᱮᱫᱟᱜ ᱥᱮ ᱚᱸᱰᱮ ᱢᱟ ᱟᱹᱰᱤ ᱡᱟᱹᱥᱛᱤ ᱵᱷᱤᱲ ᱜᱮ ᱛᱟᱦᱮᱱᱟ᱾ ᱟᱨ ᱱᱤᱛᱚᱜ ᱥᱤᱛᱩᱝ, ᱫᱚᱢᱮ ᱥᱤᱛᱩᱝ ᱠᱟᱱᱟ, ᱮᱠᱫᱚᱢ ᱪᱟᱴ ᱪᱟᱴ ᱢᱮᱫᱦᱟ ᱨᱮᱜᱮ ᱵᱟᱡᱟᱜ ᱠᱟᱱᱟ᱾ ᱞᱩᱜᱩ ᱵᱩᱨᱩ ᱥᱮᱴᱮᱨ ᱥᱟᱶ ᱛᱮᱜᱮ ᱱᱚᱛᱮ ᱨᱮ ᱯᱮᱲᱟ ᱦᱚᱲ ᱠᱚᱞᱮ ᱧᱟᱢ ᱟᱠᱟᱫ ᱠᱚᱣᱟ ᱟᱨ ᱦᱚᱨ ᱨᱮᱜᱮ ᱛᱤᱸᱜᱩ ᱠᱟᱛᱮ ᱨᱚᱯᱚᱲ ᱠᱟᱱᱟᱞᱮ᱾ ᱥᱤᱛᱩᱝ ᱦᱚᱸ ᱫᱚᱢᱮ ᱥᱤᱛᱩᱝ ᱠᱟᱱᱟ᱾ ᱵᱮᱴᱟ ᱦᱟᱜ ᱫᱚ ᱪᱚᱥᱢᱟ ᱠᱚ ᱚᱰᱚᱠ ᱠᱟᱛᱮ ᱞᱮ ᱦᱚᱨᱚᱜ ᱮ ᱞᱟᱹᱜᱤᱫ᱾ ᱦᱚᱞᱟ ᱢᱟᱦᱫᱮᱨ ᱨᱮ ᱡᱟᱦᱟᱸᱭ ᱞᱩᱜᱩ ᱵᱩᱨᱩ ᱨᱮ ᱵᱚᱸᱜᱟ ᱵᱩᱨᱩ ᱞᱟᱹᱜᱤᱫ ᱠᱚ ᱥᱮᱴᱮᱨ ᱞᱮᱱ ᱛᱟᱦᱮᱸᱫ, ᱩᱱᱠᱩ ᱫᱚ ᱵᱩᱨᱩ ᱪᱮᱛᱟᱱ ᱛᱮᱠᱚ ᱨᱟᱠᱟᱵ ᱞᱮᱱ ᱛᱟᱦᱮᱸᱫ ᱫᱷᱤᱨᱤ ᱫᱚᱞᱟᱱ ᱨᱮ ᱵᱚᱸᱜᱟ ᱞᱟᱹᱜᱤᱫ᱾ ᱟᱨ ᱱᱤᱛᱚᱜ ᱫᱚᱠᱚ ᱟᱬᱜᱚ ᱦᱤᱡᱩᱜ ᱠᱟᱱᱟ᱾ ᱟᱨ ᱟᱞᱮ ᱫᱚᱞᱮ ᱨᱟᱠᱟᱵ ᱠᱟᱱᱟ ᱱᱚᱛᱮ ᱫᱚᱨᱵᱟᱨ ᱪᱟᱹᱴᱟᱹᱱᱤ ᱥᱮᱫ, ᱟᱨ ᱚᱸᱰᱮ ᱜᱮ ᱱᱟᱦᱟᱜ ᱞᱟᱛᱟᱨ ᱨᱮᱜᱮ ᱞᱮ ᱵᱚᱸᱜᱟ ᱵᱩᱨᱩᱭᱟ᱾ ᱱᱤᱛᱚᱜ ᱫᱚ ᱟᱞᱮ ᱢᱮᱱᱟᱜ ᱞᱮᱭᱟ ᱥᱴᱚᱞ ᱞᱟᱭᱤᱱ ᱥᱮᱫ ᱨᱮ, ᱟᱨ ᱱᱚᱰᱮ ᱟᱹᱰᱤ ᱜᱟᱱ ᱟᱭᱢᱟ ᱫᱚᱠᱟᱱ ᱠᱚ ᱢᱮᱱᱟᱜᱼᱟ, ᱥᱟᱹᱲᱤ ᱫᱚᱠᱟᱱ ᱠᱚ, ᱯᱚᱛᱚᱵ ᱫᱚᱠᱟᱱ, ᱠᱮᱞᱮᱱᱰᱟᱨ ᱫᱚᱠᱟᱱ ᱠᱚ, ᱛᱩᱢᱫᱟᱜ ᱴᱟᱢᱟᱠ, ᱠᱟᱹᱯᱤ ᱛᱟᱨᱣᱟᱲᱮ, ᱛᱷᱟᱹᱨᱤ ᱵᱟᱹᱴᱤ, ᱟᱹᱰᱤ ᱠᱤᱪᱷᱩ᱾ ᱟᱨ ᱟᱹᱰᱤ ᱜᱟᱱ ᱞᱟᱭᱤᱱ ᱛᱮ ᱫᱚᱠᱟᱱ ᱞᱟᱜᱟᱣ ᱟᱠᱟᱱᱟ᱾ ᱟᱞᱮ ᱫᱚ ᱱᱟᱦᱟᱜ ᱵᱚᱸᱜᱟ ᱵᱩᱨᱩ ᱥᱟᱢᱟᱱ ᱠᱚ ᱱᱚᱰᱮ ᱠᱤᱨᱤᱧ ᱵᱟᱲᱟ ᱠᱟᱛᱮ ᱫᱚᱨᱵᱟᱨ ᱪᱟᱹᱴᱟᱹᱱᱤ ᱨᱮ ᱵᱚᱸᱜᱟ ᱦᱩᱭᱩᱜᱼᱟ᱾ ᱛᱚ ᱚᱱᱟ ᱵᱟᱠᱷᱨᱟ ᱜᱮ ᱥᱟᱢᱟᱱ ᱱᱚᱜᱼᱚᱭ ᱯᱮ ᱧᱮᱞ ᱫᱟᱲᱮᱭᱟᱜᱼᱟ, ᱴᱩᱰᱩ ᱫᱚᱠᱟᱱ, ᱢᱩᱨᱢᱩ ᱫᱚᱠᱟᱱ, ᱟᱹᱰᱤ ᱜᱟᱱ ᱠᱚ ᱞᱟᱜᱟᱣ ᱟᱠᱟᱫᱼᱟ᱾ ᱚᱸᱰᱮ ᱜᱮ ᱥᱟᱢᱟᱱ ᱠᱚ ᱦᱟᱛᱟᱣ ᱠᱟᱛᱮ ᱟᱨ ᱫᱚ ᱪᱮᱛᱟᱱ ᱯᱟᱦᱴᱟ ᱨᱟᱠᱟᱵ ᱦᱩᱭᱩᱜᱼᱟ᱾ ᱫᱚᱨᱵᱟᱨ ᱪᱟᱹᱴᱟᱹᱱᱤ ᱨᱮ ᱥᱮᱴᱮᱨ ᱥᱟᱶᱛᱮ ᱱᱚᱛᱮ ᱨᱮ ᱢᱟᱹᱱᱤᱥᱟ ᱵᱤᱴᱤ ᱛᱮᱠᱚ ᱞᱮ ᱧᱟᱢ ᱠᱮᱫ ᱠᱚᱣᱟ᱾ ᱟᱨ ᱟᱠᱚ ᱫᱚ ᱵᱚᱸᱜᱟ ᱵᱩᱨᱩ ᱠᱚ ᱥᱟᱹᱛ ᱠᱟᱛᱮ ᱠᱚ ᱚᱰᱚᱠ ᱟᱠᱟᱱᱟ ᱟᱨ ᱟᱞᱮ ᱫᱚ ᱤᱱᱟᱹ ᱯᱚᱨᱮ ᱞᱮ ᱥᱮᱴᱮᱨ ᱟᱠᱟᱱᱟ᱾ ᱟᱨ ᱫᱚᱨᱵᱟᱨ ᱪᱟᱹᱴᱟᱹᱱᱤ ᱨᱮ ᱤᱱᱟᱹᱜ ᱛᱮ ᱟᱹᱰᱤ ᱡᱟᱹᱥᱛᱤ ᱜᱮ ᱵᱷᱤᱲ ᱵᱷᱟᱲ, ᱯᱩᱨᱟᱹ ᱡᱟᱦᱟᱸ ᱛᱤᱱᱟᱹᱜ ᱯᱟᱱᱰᱟᱞ ᱵᱮᱱᱟᱣ ᱟᱠᱟᱫ ᱠᱚ ᱚᱱᱟ ᱞᱟᱛᱟᱨ ᱨᱮ ᱦᱚᱲ ᱠᱚᱠᱚ ᱡᱟᱨᱣᱟ ᱟᱠᱟᱱᱟ᱾ ᱦᱚᱨ ᱦᱚᱸ ᱦᱤᱡᱩᱜ ᱥᱮᱱᱚᱜ ᱦᱚᱨ ᱰᱟᱦᱟᱨ ᱦᱚᱸ ᱟᱹᱰᱤ ᱡᱟᱹᱥᱛᱤ ᱜᱮ ᱵᱷᱤᱲ, ᱯᱩᱨᱟᱹ ᱯᱮᱨᱮᱡ᱾ ᱟᱨ ᱱᱚᱛᱮ ᱨᱮ ᱡᱟᱶᱟᱭ ᱦᱚᱸ ᱢᱟᱹᱱᱤᱥᱟ ᱵᱤᱴᱤᱭᱟᱜ ᱵᱞᱚᱜ ᱵᱟᱠᱷᱨᱟ ᱵᱷᱤᱰᱤᱭᱳ ᱠᱚ ᱦᱟᱛᱟᱣᱮᱫᱼᱟᱭ ᱟᱨ ᱯᱷᱳᱴᱳ ᱠᱚᱦᱚᱸᱭ ᱠᱞᱤᱠᱮᱫ ᱛᱟᱦᱮᱸᱫ᱾ ᱱᱚᱣᱟ ᱫᱚᱨᱵᱟᱨ ᱪᱟᱹᱴᱟᱹᱱᱤ ᱨᱮᱜᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱞᱩᱜᱩ ᱵᱟᱵᱟᱣᱟᱜ ᱟᱹᱭᱩᱨ ᱥᱩᱛᱩᱜ ᱛᱮ 12 ᱥᱮᱨᱢᱟ ᱟᱪᱟᱨ ᱞᱮᱫ, ᱵᱤᱪᱟᱹᱨ ᱞᱮᱫ, ᱫᱩᱲᱩᱵ ᱞᱮᱱ ᱛᱮᱠᱚ ᱟᱵᱚ ᱥᱚᱢᱟᱡᱽ ᱨᱮᱱᱟᱜ ᱟᱹᱨᱤᱪᱟᱹᱞᱤ, ᱞᱟᱭᱼᱞᱟᱠᱪᱟᱨ, ᱵᱚᱸᱜᱟ ᱵᱩᱨᱩ, ᱥᱮᱨᱣᱟ ᱠᱚ ᱛᱚᱞ ᱜᱚᱴᱟ ᱞᱮᱫ ᱛᱟᱦᱮᱸ ᱠᱟᱱᱟ᱾ ᱟᱨ ᱱᱚᱰᱮ ᱜᱮ ᱱᱤᱛᱚᱜ ᱦᱚᱲ ᱠᱚ ᱡᱟᱨᱣᱟ ᱠᱟᱛᱮᱱ ᱱᱚᱰᱮ ᱞᱟᱛᱟᱨ ᱨᱮ ᱵᱚᱸᱜᱟ ᱵᱩᱨᱩ ᱦᱚᱸ ᱦᱩᱭᱩᱜ ᱠᱟᱱᱟ ᱟᱨ ᱵᱩᱨᱩ ᱪᱮᱛᱟᱱ ᱨᱮᱦᱚᱸ᱾ ᱫᱚᱨᱵᱟᱨ ᱪᱟᱹᱴᱟᱹᱱᱤ ᱨᱮᱱᱟᱜ ᱡᱟᱦᱟᱸ ᱴᱷᱟᱶ ᱨᱮ ᱞᱟᱭᱤᱱ ᱠᱟᱛᱮ ᱠᱚ ᱵᱚᱸᱜᱟ ᱵᱩᱨᱩᱭᱮᱫ ᱛᱟᱦᱮᱱ, ᱚᱸᱰᱮ ᱫᱚ ᱱᱤᱛᱚᱜ ᱢᱚᱱᱛᱨᱤ ᱦᱤᱡᱩᱜ ᱠᱷᱟᱹᱛᱤᱨ ᱛᱮ ᱯᱩᱞᱤᱥ ᱠᱚ ᱵᱚᱞᱚ ᱵᱟᱠᱚ ᱵᱚᱞᱚ ᱦᱚᱪᱚᱣᱟᱜ ᱠᱟᱱᱟ᱾ ᱟᱫᱚ ᱥᱟᱭᱤᱰ ᱯᱟᱦᱴᱟ ᱛᱮᱞᱮ ᱟᱹᱪᱩᱨᱚᱜ ᱠᱟᱱᱟ ᱟᱨ ᱚᱸᱰᱮ ᱵᱷᱤᱛᱨᱤ ᱨᱮᱫᱚ ᱵᱟᱝᱟ, ᱚᱱᱟ ᱵᱟᱦᱨᱮ ᱴᱷᱮᱱ ᱜᱮ ᱵᱚᱸᱜᱟ ᱵᱩᱨᱩ ᱦᱩᱭᱩᱜᱼᱟ᱾ ᱵᱚᱸᱜᱟ ᱵᱩᱨᱩ ᱠᱚ ᱦᱩᱭ ᱥᱟᱹᱛ ᱵᱟᱲᱟ ᱠᱟᱛᱮ ᱱᱚᱛᱮ ᱨᱮ ᱵᱟᱨᱭᱟ ᱥᱟᱵᱥᱠᱨᱟᱭᱵᱟᱨ ᱤᱧ ᱧᱟᱢ ᱟᱠᱟᱫ ᱠᱤᱱᱟ, ᱟᱨ ᱱᱩᱠᱤᱱ ᱫᱚ ᱱᱟᱦᱟᱜ ᱞᱟᱞᱯᱟᱹᱱᱤᱭᱟᱹ ᱨᱤᱱᱤᱡ ᱠᱟᱱ ᱜᱮᱭᱟ ᱠᱤᱱ᱾ ᱤᱧᱟᱹᱜ ᱞᱩᱜᱩ ᱵᱩᱨᱩ ᱦᱤᱡᱩᱜ ᱢᱟᱲᱟᱝ ᱨᱮᱭᱟᱜ ᱵᱞᱚᱜ ᱠᱤᱱ ᱧᱮᱞ ᱞᱮᱫ ᱛᱟᱦᱮᱸᱫ, ᱟᱨ ᱟᱠᱚᱨᱤᱡ ᱜᱤᱫᱽᱨᱟᱹ ᱠᱚᱠᱚ ᱞᱟᱹᱭᱮᱜᱼᱟ ᱡᱮ ᱤᱧ ᱥᱟᱶ ᱧᱟᱯᱟᱢ ᱞᱮᱱᱠᱷᱟᱱ ᱠᱚ ᱯᱷᱳᱴᱳ ᱱᱟᱦᱟᱜ ᱠᱚ ᱠᱷᱤᱪᱟᱹᱜᱼᱟ ᱢᱮᱱᱛᱮ᱾ ᱟᱨ ᱡᱟᱶᱟᱭ ᱦᱚᱸ ᱱᱩᱭ ᱱᱚᱛᱮ ᱨᱮ ᱵᱚᱸᱜᱟ ᱥᱟᱹᱛ ᱠᱟᱛᱮᱱ ᱥᱟᱵᱥᱠᱨᱟᱭᱵᱟᱨᱥ ᱠᱚ ᱥᱟᱶ ᱧᱟᱯᱟᱢ ᱠᱟᱛᱮ ᱱᱚᱛᱮ ᱨᱮ ᱯᱷᱳᱴᱳ ᱵᱷᱤᱰᱤᱭᱳ ᱦᱩᱭᱩᱜ ᱠᱟᱱᱟ᱾ ᱟᱨ ᱟᱯᱮ ᱠᱚ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ, ᱟᱨ ᱵᱟᱲᱟᱭ ᱠᱮᱜᱼᱟᱹᱧ ᱡᱮ ᱟᱯᱮ ᱟᱹᱰᱤ ᱯᱮ ᱠᱩᱥᱤᱭᱟᱹᱧᱟ ᱢᱮᱱᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱱᱚᱛᱮ ᱨᱮ ᱵᱚᱸᱜᱟ ᱵᱩᱨᱩ ᱠᱚ ᱥᱟᱹᱛ ᱵᱟᱲᱟ ᱠᱟᱛᱮ ᱛᱟᱵᱮᱱ ᱟᱨ ᱜᱩᱲ ᱱᱚᱰᱮ ᱫᱚ ᱦᱟᱹᱴᱤᱧ ᱟᱠᱚ ᱠᱟᱱᱟ ᱠᱚ ᱯᱨᱚᱥᱟᱫ ᱞᱮᱠᱟᱛᱮ᱾ ᱱᱚᱰᱮ ᱜᱮ ᱚᱲᱟᱜ ᱛᱟᱵᱤᱱ ᱥᱮ? ᱦᱮᱸ, ᱱᱚᱰᱮ ᱜᱮ᱾ ᱚ, ᱞᱟᱞᱯᱟᱹᱱᱤᱭᱟᱹ ᱨᱮᱜᱮ᱾ ᱞᱟᱞᱯᱟᱹᱱᱤᱭᱟᱹ, ᱦᱮᱸ᱾ ᱚ, ᱟᱨ ᱫᱤᱥᱚᱢ ᱫᱚ? ᱫᱤᱥᱚᱢ ᱫᱚ ᱱᱚᱰᱮ ᱜᱮ, ᱚᱲᱟᱜ ᱜᱮ, ᱦᱮᱸ, ᱱᱚᱰᱮ ᱜᱮ, ᱦᱮᱸ᱾ ᱟᱞᱮ ᱫᱚ ᱱᱚᱣᱟ ᱥᱩᱨ ᱨᱮᱱ ᱠᱟᱱ ᱜᱮᱭᱟᱞᱮ᱾ ᱚᱱᱟ ᱠᱷᱟᱹᱛᱤᱨ ᱛᱮᱞᱤᱧ ᱢᱮᱱᱟ ᱠᱤ ᱱᱟᱭᱠᱮ ᱵᱟᱵᱟ ᱠᱚ ᱴᱷᱮᱱ ᱱᱮᱦᱚᱨ, ᱯᱟᱨᱜᱟᱱᱟ ᱵᱟᱵᱟ ᱠᱚ, ᱱᱤᱛᱚᱜ ᱱᱟᱦᱟᱜ ᱢᱩᱠᱷᱭᱚᱢᱚᱱᱛᱨᱤ ᱦᱤᱡᱩᱜ ᱞᱟᱹᱜᱤᱫ ᱟᱭ, ᱚᱱᱟ ᱵᱟᱠᱷᱨᱟ ᱜᱮ ᱱᱚᱛᱮ ᱨᱮ ᱠᱩᱲᱤ ᱜᱤᱫᱽᱨᱟᱹ ᱠᱚ ᱞᱚᱴᱟ ᱫᱟᱜ ᱟᱛᱮ ᱠᱚ ᱛᱤᱸᱜᱩ ᱟᱠᱟᱱᱟ, ᱛᱩᱢᱫᱟᱜ ᱴᱟᱢᱟᱠ ᱟᱛᱮ ᱥᱟᱹᱜᱩᱱ ᱫᱟᱨᱟᱢ ᱞᱟᱹᱜᱤᱫ᱾ ᱟᱨ ᱧᱮᱞ ᱫᱟᱲᱮᱭᱟᱭᱟ ᱵᱚᱱ ᱱᱤᱛᱚᱜ ᱱᱟᱦᱟᱜ ᱪᱚᱴ ᱛᱮ ᱩᱰᱟᱹᱣ ᱠᱟᱛᱮ ᱱᱚᱜᱼᱚᱭ ᱦᱮᱞᱤᱠᱚᱯᱴᱟᱨ ᱛᱮ ᱥᱮᱴᱮᱨ ᱟᱬᱜᱚᱱ ᱞᱟᱹᱜᱤᱫ ᱮ ᱱᱚᱰᱮ ᱜᱮ ᱱᱟᱦᱟᱜ᱾ ᱟᱹᱵᱤᱱ ᱱᱚᱰᱮ ᱦᱟᱱᱟ ᱫᱚ ᱵᱩᱰᱷᱤ ᱯᱟᱸᱡᱟᱭᱮᱫ ᱵᱤᱱᱟᱭ, ᱠᱚᱢᱤᱴᱤ ᱨᱮ ᱢᱮᱱᱟᱭᱟ ᱱᱚᱣᱟ ᱞᱩᱜᱩ ᱵᱟᱵᱟ ᱞᱩᱜᱩ ᱟᱭᱳ ᱛᱷᱟᱱ ᱯᱟᱹᱪᱷᱞᱟᱹ ᱨᱮ ᱚᱠᱟ ᱠᱚᱢᱤᱴᱤ ᱢᱮᱱᱟᱜᱼᱟ, ᱚᱸᱰᱮ ᱢᱮᱱᱟᱜ ᱠᱤᱱᱟ, ᱚᱸᱰᱮ ᱠᱷᱚᱱ᱾ ᱱᱚᱛᱮ ᱥᱩᱨ ᱦᱤᱡᱩᱜ ᱢᱮ᱾ ᱢᱟ ᱠᱟᱛᱷᱟ᱾ ᱟᱨ ᱱᱤᱛᱚᱜ ᱵᱟᱯᱞᱟ ᱠᱟᱛᱮ ᱟᱹᱰᱤ ᱢᱚᱡᱽ ᱮ ᱧᱮᱞᱚᱜ ᱠᱟᱱᱟ᱾ ᱟᱨ ᱱᱩᱭᱟᱜ ᱵᱞᱚᱜ ᱟᱹᱰᱤ ᱯᱟᱹᱦᱤᱞ ᱠᱷᱚᱱᱟᱜ ᱧᱮᱞ ᱦᱩᱭᱩᱜ ᱛᱟᱦᱮᱸᱫ᱾ ᱟᱨ ᱟᱹᱰᱤ ᱜᱟᱱ ᱫᱚᱢᱮ ᱞᱮ ᱠᱩᱥᱤᱭᱟᱜᱼᱟ ᱱᱩᱭᱟᱜ᱾ ᱟᱹᱠᱤᱱᱟᱜ ᱦᱚᱸ ᱪᱮᱱᱮᱞ ᱢᱮᱱᱟᱜ ᱛᱟᱹᱠᱤᱱᱟ, ᱪᱮᱱᱮᱞ ᱥᱟᱵᱥᱠᱨᱟᱭᱤᱵ ᱠᱟᱜ ᱛᱟᱹᱠᱤᱱ ᱯᱮ, ᱢᱤᱴᱤᱡ ᱫᱚ ᱱᱤᱭᱟᱹᱛᱤ ᱦᱟᱸᱥᱫᱟ ᱧᱩᱛᱩᱢ ᱛᱮ, ᱟᱹᱵᱤᱱᱟᱜ ᱫᱚ? ᱥᱤᱛᱟᱨᱟᱱᱤ ᱦᱟᱸᱥᱫᱟ᱾ ᱱᱤᱭᱟᱹᱛᱤ ᱦᱟᱸᱥᱫᱟ ᱟᱨ ᱥᱤᱛᱟᱨᱟᱱᱤ ᱦᱟᱸᱥᱫᱟ ᱚᱯᱷᱤᱥᱤᱭᱟᱞ ᱧᱮᱞ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱛᱤᱥ ᱵᱤᱱ ᱦᱮᱡ ᱟᱠᱟᱱᱟ ᱱᱚᱰᱮ? ᱦᱚᱞᱟ, ᱦᱚᱞᱟ, ᱦᱚᱞᱟ᱾ ᱦᱚᱞᱟ? ᱵᱚᱸᱜᱟ ᱵᱩᱨᱩ ᱨᱮᱱᱟᱜ ᱟᱹᱰᱤ ᱢᱚᱡᱽ ᱟᱴᱠᱟᱨ ᱮᱱᱟ, ᱦᱚᱲᱢᱚ ᱡᱤᱣᱤ ᱦᱟᱹᱨᱭᱟᱹᱲ ᱟᱴᱠᱟᱨ ᱮᱱᱟ᱾ ᱵᱚᱞᱮ ᱥᱟᱹᱨᱤᱜᱮ ᱱᱚᱣᱟ ᱱᱤᱛᱚᱜ ᱢᱩᱠᱷᱭᱚᱢᱚᱱᱛᱨᱤ ᱵᱚᱸᱜᱟ ᱵᱟᱲᱟ ᱠᱟᱛᱮ ᱨᱩᱣᱟᱹᱲ ᱮᱱᱟᱭ ᱟᱨ ᱱᱚᱛᱮ ᱨᱤᱧ ᱧᱟᱢ ᱟᱠᱟᱫᱮᱭᱟ ᱥᱟᱱᱛᱨᱟᱜᱟᱪᱷᱤ ᱨᱤᱱᱤᱡ ᱢᱟᱹᱡᱷᱤ ᱵᱩᱰᱷᱤ ᱠᱟᱱᱟ ᱱᱟᱭ ᱱᱩᱭ ᱫᱚ᱾ ᱟᱨ ᱱᱩᱭᱟᱜ ᱦᱚᱸ ᱪᱮᱱᱮᱞ ᱢᱮᱱᱟᱜ ᱛᱟᱭᱟ᱾ ᱱᱤᱛᱚᱜ ᱟᱡᱟᱜ ᱪᱮᱱᱮᱞ ᱵᱟᱠᱷᱨᱟ ᱜᱮ ᱵᱷᱤᱰᱤᱭᱳ ᱨᱮ ᱠᱤᱪᱷᱩ ᱜᱟᱱ ᱠᱩᱠᱞᱤ ᱠᱚ ᱠᱩᱞᱤᱧ ᱠᱟᱱᱟᱭ ᱟᱨ ᱱᱚᱛᱮ ᱡᱟᱶᱟᱭ ᱫᱚ ᱟᱡᱟᱜ ᱵᱷᱤᱰᱤᱭᱳ ᱨᱮᱠᱚᱨᱰ ᱮᱜᱼᱟᱭ, ᱛᱟᱭᱱᱚᱢ ᱯᱟᱦᱴᱟ ᱨᱮ ᱢᱮᱱᱟᱭᱟ᱾